ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱢᱤᱫ ᱡᱮᱠᱷᱟ ᱟᱨ ᱢᱤᱫᱴᱟᱝ ᱱᱟᱣᱟ ᱵᱞᱚᱜ ᱟᱹᱜᱩ ᱠᱟᱛᱮ ᱥᱮᱴᱮᱨ ᱟᱠᱟᱱᱟᱞᱤᱧ᱾ ᱟᱨ ᱱᱤᱛᱚᱜ ᱛᱤᱠᱤᱱ ᱵᱮᱲᱟ ᱠᱷᱚᱱ ᱱᱚᱣᱟ ᱵᱞᱚᱜ ᱴᱟ ᱮᱛᱚᱦᱚᱵ ᱠᱮᱜᱼᱟᱹᱧ᱾ ᱟᱨ ᱛᱩᱯᱩ ᱵᱟᱲᱟ ᱠᱟᱛᱮ ᱤᱧ ᱱᱤᱛᱚᱜ ᱨᱮᱰᱤ ᱵᱟᱲᱟ ᱟᱠᱟᱱᱟᱹᱧ᱾ ᱟᱨ ᱢᱟᱢᱚ ᱛᱟᱠᱚ ᱦᱮᱡ ᱨᱮᱱᱟᱜ ᱠᱟᱛᱷᱟ ᱠᱚ ᱢᱮᱱᱟᱜᱼᱟ, ᱛᱚ ᱚᱱᱟ ᱠᱷᱟᱹᱛᱤᱨ ᱛᱮ ᱡᱷᱚᱛᱚ ᱦᱚᱲ ᱨᱮᱰᱤ ᱠᱟᱛᱮ ᱢᱮᱱᱟᱜ ᱠᱚᱣᱟ᱾ ᱟᱨ ᱵᱟᱹᱵᱩ ᱢᱟ ᱦᱚᱞᱟ ᱪᱟᱞᱟᱣ ᱞᱮᱱᱟᱭ, ᱟᱯᱮ ᱧᱮᱞ ᱞᱮᱜᱼᱟ ᱯᱮ, ᱩᱱᱤ ᱦᱳᱞ ᱱᱟᱭᱤᱴ ᱯᱩᱨᱟᱹ ᱯᱨᱳᱜᱨᱟᱢ ᱧᱮᱞ ᱟᱠᱟᱫᱟᱭ᱾ ᱦᱳᱞ ᱱᱟᱭᱤᱴ ᱧᱮᱞ ᱠᱟᱛᱮ ᱩᱱᱤ ᱫᱚ ᱱᱤᱛᱚᱜ ᱡᱟᱹᱯᱤᱫ ᱠᱟᱫᱟᱭ᱾ ᱱᱚᱰᱮ ᱧᱮᱞ ᱛᱟᱭ ᱯᱮ ᱱᱩᱭᱟᱜ ᱠᱟᱱᱰᱚ᱾ ᱱᱩᱭ ᱫᱚ ᱡᱟᱹᱯᱤᱫ ᱟᱠᱟᱭ ᱟᱨ ᱵᱟᱯᱤ ᱫᱚ ᱰᱤᱭᱩᱴᱤ ᱪᱟᱞᱟᱜᱼᱟᱭ ᱱᱟᱦᱟᱜ᱾ ᱟᱨ ᱢᱟ ᱱᱤᱛᱚᱜ ᱱᱚᱰᱮ ᱠᱟᱹᱴᱤᱡ ᱠᱟᱹᱢᱤᱭᱮᱫᱟᱭ, ᱤᱧ ᱦᱚᱸ ᱜᱚᱲᱚ ᱠᱟᱫᱤᱧ ᱛᱮᱦᱮᱧ ᱫᱚ᱾ ᱟᱨ ᱡᱷᱚᱛᱚ ᱤᱥᱤᱱ ᱠᱚ ᱠᱚᱢᱯᱞᱤᱴ? ᱦᱮᱸ᱾ ᱪᱮᱫ ᱛᱮᱦᱮᱧᱟᱜ ᱤᱥᱤᱱ ᱨᱮ ᱱᱚᱣᱟ ᱫᱟᱠᱟ? ᱟᱪᱪᱷᱟ, ᱟᱪᱪᱷᱟ, ᱱᱚᱣᱟ ᱨᱮ ᱫᱟᱠᱟ ᱢᱮᱱᱟᱜᱼᱟ, ᱱᱚᱣᱟ ᱨᱮ ᱪᱮᱫ ᱫᱚ ᱵᱟᱹᱱᱩᱜᱼᱟ, ᱱᱚᱣᱟ ᱨᱮᱫᱚ, ᱱᱚᱣᱟ ᱨᱮ ᱪᱮᱫ ᱢᱮᱱᱟᱜᱼᱟ? ᱟᱪᱪᱷᱟ, ᱛᱮᱦᱮᱧᱟᱜ ᱱᱚᱣᱟ ᱜᱮ ᱢᱮᱱᱩ, ᱵᱮᱸᱜᱟᱲ ᱵᱷᱟᱡᱟ ᱟᱨ, ᱳ ᱢᱟᱭ ᱜᱚᱰ, ᱟᱪᱪᱷᱟ, ᱟᱲᱟᱜ, ᱟᱲᱟᱜ ᱯᱩᱨᱟᱹ ᱡᱤᱞ᱾ ᱱᱚᱣᱟ ᱥᱟᱭᱤᱰ ᱨᱮ ᱢᱮᱱᱟᱜᱼᱟ ᱟᱨᱫᱷᱮᱠ ᱟᱨ ᱱᱚᱰᱮ ᱟᱫᱷᱟ ᱢᱮᱱᱟᱜᱼᱟ ᱟᱨ ᱱᱚᱣᱟ ᱫᱟᱠᱟ᱾ ᱵᱟᱥ, ᱛᱮᱦᱮᱧᱟᱜ ᱱᱚᱣᱟ ᱜᱮ ᱢᱮᱱᱩ᱾ ᱠᱟᱜ ᱪᱟᱞᱟᱣᱮᱱᱟ, ᱠᱟ ᱠᱟ ᱠᱟᱛᱮ᱾ ᱛᱚ ᱢᱟ ᱜᱮ ᱠᱷᱟᱹᱞᱤ ᱛᱩᱯᱩ ᱵᱟᱹᱠᱤ ᱢᱮᱱᱟᱜ ᱛᱟᱭᱟ᱾ ᱢᱟ ᱫᱚ ᱟᱹᱣᱨᱤ ᱛᱩᱯᱩ ᱠᱟᱱᱟᱭ ᱟᱨ ᱥᱳᱱᱟ ᱫᱚ ᱵᱚᱞᱚ ᱠᱟᱱᱟᱭ ᱵᱟᱛᱷᱨᱩᱢ ᱛᱮ ᱟᱨ ᱤᱧ ᱫᱚ ᱯᱩᱨᱟᱹ ᱯᱷᱨᱮᱥ ᱠᱟᱛᱮ ᱨᱮᱰᱤ ᱱᱤᱛᱚᱜ᱾ ᱛᱚ ᱱᱤᱛᱚᱜ ᱠᱷᱚᱱ ᱵᱞᱚᱜ ᱴᱟ ᱮᱛᱚᱦᱚᱵ ᱠᱮᱜ ᱟᱹᱧ, ᱟᱯᱮ ᱦᱚᱸ ᱧᱮᱞ ᱛᱟᱵᱚᱱ ᱯᱮ ᱟᱨ ᱡᱚᱠᱷᱚᱱ ᱦᱤᱡᱩᱜ ᱟᱠᱚ ᱚᱱᱟ ᱦᱚᱸ ᱥᱮᱭᱟᱨ ᱯᱮ ᱤᱧ ᱦᱟᱸᱜ᱾ ᱟᱨ ᱱᱤᱛᱚᱜ ᱜᱮ ᱛᱩᱯᱩ ᱠᱟᱛᱮ ᱩᱰᱩᱠ ᱮᱱᱟᱭ ᱱᱩᱭ᱾ ᱱᱤᱛᱚᱜ ᱛᱮᱦᱮᱧ ᱫᱚ ᱱᱚᱣᱟ ᱦᱚᱨᱚᱜ ᱢᱮ ᱱᱤᱛᱚᱜ᱾ ᱜᱟᱢᱪᱷᱟ ᱢᱟᱢᱪᱷᱟ ᱠᱚ ᱟᱞᱚᱢ ᱦᱚᱨᱚᱜᱟ, ᱤᱧᱟᱹᱜ ᱯᱨᱮᱥᱴᱤᱡᱽ ᱠᱚ ᱯᱟᱧᱪᱟᱨ ᱛᱤᱧᱟ᱾ ᱯᱮᱲᱟ ᱠᱚ ᱦᱤᱡᱩᱜ ᱠᱟᱱᱟ ᱠᱚ, ᱛᱚ ᱱᱚᱣᱟ ᱱᱤᱛᱚᱜ ᱢᱟᱢᱚ ᱛᱟᱠᱚ ᱜᱮ ᱦᱤᱡᱩᱜ ᱠᱟᱱᱟ ᱠᱚ᱾ ᱦᱟᱯ ᱯᱮᱱᱴ ᱠᱚ ᱦᱚᱨᱚᱜ ᱢᱮ᱾ ᱛᱩᱯᱩ ᱢᱟ ᱦᱩᱭᱱᱟ, ᱱᱤᱛᱚᱜ ᱜᱮ ᱡᱚᱢᱟᱢ ᱥᱮ ᱛᱟᱺᱜᱤ ᱠᱚᱣᱟᱢ ᱤᱨᱤᱞ ᱠᱩᱲᱤ ᱛᱟᱠᱚ ᱥᱟᱶᱛᱮ ᱡᱚᱢᱟᱢ? ᱱᱚᱰᱮ ᱡᱚᱢᱟᱞᱮ, ᱦᱮᱸ? ᱦᱮᱸ? ᱤᱨᱤᱞ ᱠᱩᱲᱤ ᱛᱟᱠᱚ ᱥᱟᱞᱟᱜ ᱡᱚᱢᱟᱞᱮ ᱱᱚᱰᱮ᱾ ᱡᱳᱨ ᱛᱮ ᱞᱟᱹᱭ ᱢᱮ᱾ ᱱᱚᱰᱮ, ᱱᱚᱰᱮ ᱤᱨᱤᱞ ᱠᱩᱲᱤ ᱛᱟᱠᱚ ᱦᱤᱡᱩᱜ ᱟᱠᱚ, ᱞᱟᱡᱟᱛᱮ ᱯᱩᱨᱟᱹ ᱮᱢᱚᱱ ᱵᱷᱟᱵᱮ ᱞᱟᱹᱭ ᱠᱟᱱᱟ, ᱟᱸᱡᱚᱢ ᱜᱮ ᱵᱟᱝ ᱟᱸᱡᱚᱢᱚᱜ ᱠᱟᱱ ᱛᱟᱭᱟ᱾ ᱦᱤᱡᱩᱜ, ᱦᱤᱡᱩᱜ᱾ ᱪᱚᱞᱚ᱾ ᱟᱨ ᱱᱚᱣᱟ ᱠᱚ ᱡᱚᱛᱚ ᱢᱟᱱᱮ ᱤᱧ ᱯᱟᱨᱪᱟ ᱠᱮᱜ ᱟᱹᱧ ᱛᱮᱦᱮᱧ, ᱚᱲᱟᱜ ᱠᱚ ᱯᱩᱨᱟᱹ ᱠᱟᱹᱴᱤᱡ ᱜᱩᱪᱷᱟ ᱜᱩᱪᱷᱤ ᱠᱟᱹᱧ᱾ ᱢᱟᱢᱚ ᱛᱟᱠᱚ ᱯᱷᱳᱱ ᱦᱮᱡ ᱞᱮᱱᱟ, ᱢᱟ ᱠᱟᱛᱷᱟ ᱛᱟᱦᱮᱸ ᱞᱮᱱᱟ, ᱱᱤᱛᱚᱜ ᱟᱹᱣᱨᱤ ᱥᱮᱴᱮᱨᱚᱜᱼᱟ, ᱛᱚ ᱱᱤᱛᱚᱜ ᱯᱷᱳᱱ ᱞᱟᱜᱟᱣ ᱦᱩᱭᱩᱜᱼᱟ, ᱫᱮᱠᱷᱤ ᱚᱠᱟᱨᱮ ᱢᱮᱱᱟᱜ ᱠᱚᱣᱟ᱾ ᱯᱷᱳᱱᱮᱫ ᱠᱚᱣᱟᱹᱧ ᱢᱟ᱾ ᱱᱤᱛᱚᱜ ᱜᱮ ᱞᱟᱹᱭ ᱠᱮᱜᱼᱟᱭ ᱤᱨᱤᱞ ᱠᱩᱲᱤ ᱥᱟᱶᱛᱮ ᱡᱚᱢᱟᱭ, ᱟᱨ ᱨᱮᱸᱜᱮᱡ ᱛᱮ ᱟᱨ ᱛᱟᱺᱜᱤ ᱦᱚᱸ ᱵᱟᱭ ᱛᱟᱺᱜᱤ ᱞᱮᱜᱼᱟ᱾ ᱟᱨᱮ ᱤᱧ ᱞᱟᱹᱜᱤᱫ ᱵᱟᱝ ᱛᱟᱺᱜᱤ ᱞᱮᱜᱼᱟ, ᱩᱱᱠᱤᱱ ᱞᱟᱹᱜᱤᱫ ᱛᱚ ᱛᱟᱺᱜᱤ ᱠᱮᱭᱟ᱾ ᱯᱷᱳᱱ ᱞᱮᱫ ᱠᱤᱱᱤᱧ, ᱩᱱᱠᱤᱱ ᱞᱟᱹᱭ ᱠᱮᱜᱼᱟ ᱠᱤᱱ, "ᱛᱮᱧᱟᱝ, ᱟᱞᱚᱢ ᱪᱤᱱᱛᱟᱹ, ᱟᱹᱞᱤᱧ ᱞᱟᱹᱜᱤᱫ ᱫᱚ, ᱢᱟᱱᱮ ᱡᱮᱛᱮ ᱟᱹᱞᱤᱧ ᱱᱟᱦᱟᱜ ᱦᱤᱡᱩᱜ ᱟᱹᱞᱤᱧ, ᱟᱨ ᱢᱤᱫ ᱡᱚᱠᱷᱟᱡ ᱟᱹᱞᱤᱧ ᱥᱟᱶᱛᱮ ᱡᱚᱢ ᱢᱮ ᱱᱟᱦᱟᱜ᱾ ᱟᱢ ᱱᱤᱛᱚᱜ ᱡᱚᱢ ᱠᱟᱛᱮ ᱛᱟᱡᱟ ᱛᱟᱦᱮᱱ ᱢᱮ, ᱥᱴᱨᱚᱝ, ᱫᱟᱬᱟ ᱤᱫᱤ ᱠᱤᱱᱤᱧ ᱥᱮ᱾" ᱛᱚ ᱚᱱᱟ ᱠᱷᱟᱹᱛᱤᱨ ᱟᱜᱮ ᱡᱚᱢ ᱠᱟᱛᱮ ᱤᱧ ᱛᱚ ᱫᱟᱬᱟ ᱞᱟᱹᱜᱤᱫ, ᱫᱟᱲᱮ ᱟᱹᱜᱩ ᱞᱟᱹᱜᱤᱫ᱾ ᱱᱤᱛᱚᱜ ᱫᱚ ᱟᱡ ᱡᱚᱢ ᱪᱷᱩᱴᱟᱹᱣ ᱠᱟᱱᱟᱭ, ᱤᱧ ᱫᱚ ᱯᱚᱨᱮ ᱛᱮ ᱡᱚᱢᱟᱹᱧ᱾ ᱟᱨ ᱢᱟ ᱱᱚᱰᱮ ᱤᱧᱟᱹᱜ ᱵᱞᱚᱜ ᱧᱮᱞᱮᱫᱼᱟᱭ ᱟᱨ ᱥᱟᱶᱛᱮ ᱟᱡᱟᱜ ᱠᱟᱹᱢᱤ ᱦᱚᱸ ᱠᱚᱨᱟᱣᱮᱫᱼᱟᱭ᱾ ᱪᱚᱞᱚ᱾ ᱡᱚᱢ ᱞᱟᱹᱜᱤᱫ ᱥᱚᱠᱛᱚ ᱜᱮ ᱨᱮᱸᱜᱮᱡ ᱟᱠᱟᱫᱤᱧᱟ᱾ ᱮᱠᱪᱩᱭᱮᱞᱤ ᱛᱟᱺᱜᱤ ᱫᱚ ᱛᱟᱺᱜᱤ ᱞᱮᱫ ᱠᱤᱱᱟᱹᱧ, ᱟᱫᱚ ᱩᱱᱠᱤᱱ ᱜᱮ ᱞᱟᱹᱭ ᱠᱮᱜᱼᱟ ᱠᱤᱱ, ᱩᱱᱠᱤᱱᱟᱜ ᱠᱟᱛᱷᱟ ᱵᱟᱝ ᱠᱟᱴᱟ ᱫᱟᱲᱮᱭᱟᱜᱼᱟᱹᱧ, ᱚᱱᱟ ᱠᱷᱟᱹᱛᱤᱨ ᱡᱚᱢ᱾ ᱮᱠᱪᱩᱭᱮᱞᱤ ᱵᱷᱟᱹᱜᱤ ᱜᱮ ᱥᱢᱮᱞ ᱦᱤᱡᱩᱜ ᱠᱟᱱᱟ ᱥᱮ ᱡᱤᱞ ᱨᱮᱱᱟᱜ, ᱟᱨᱦᱚᱸ ᱨᱮᱸᱜᱮᱡ ᱵᱟᱲᱦᱟᱣᱮᱱ ᱛᱤᱧᱟ᱾ ᱤᱧ ᱦᱚᱸ ᱱᱤᱛᱚᱜ ᱫᱩᱲᱩᱵ ᱦᱩᱭ ᱱᱟᱹᱧ ᱡᱚᱢ ᱞᱟᱹᱜᱤᱫ ᱱᱩᱭ ᱥᱟᱶ ᱛᱮᱜᱮ᱾ ᱵᱷᱟᱵᱤ ᱠᱤ ᱩᱱᱠᱩ ᱦᱮᱡ ᱦᱮᱡ ᱛᱮ ᱞᱮᱴᱚᱜᱼᱟ ᱱᱟᱦᱟᱜ, ᱠᱚᱞ ᱞᱮᱫ ᱠᱚᱣᱟᱹᱧ᱾ ᱧᱮᱞ ᱠᱮᱜᱼᱟ ᱯᱮ ᱛᱚ? ᱟᱨ ᱤᱧ ᱜᱮᱭᱟᱱ ᱮᱢᱟᱹᱧ ᱠᱟᱱ ᱛᱟᱦᱮᱱᱟ᱾ ᱵᱟᱝ, ᱤᱧ ᱱᱤᱛᱚᱜ ᱠᱚᱞ ᱞᱮᱫᱟᱹᱧ ᱛᱚ, ᱩᱱᱠᱩ ᱞᱟᱹᱭ ᱠᱮᱜᱼᱟ ᱠᱚ ᱱᱤᱛᱚᱜ ᱩᱰᱩᱠᱚᱜ ᱠᱟᱱᱟ ᱠᱚ, ᱛᱚ ᱦᱮᱡ ᱦᱮᱡ ᱛᱮ ᱞᱮᱴᱚᱜᱼᱟ᱾ ᱛᱚ ᱤᱧ ᱵᱷᱟᱵᱤ ᱠᱤ ᱤᱧ ᱛᱮᱱᱟᱜ ᱡᱚᱢ ᱠᱟᱛᱮ ᱨᱮᱰᱤ ᱛᱟᱦᱮᱸ ᱞᱮᱠᱷᱟᱱ ᱛᱟᱦᱞᱮ ᱢᱟ ᱥᱟᱶᱛᱮ ᱜᱚᱲᱚ ᱫᱟᱲᱮᱭᱟᱹᱧ ᱩᱱᱠᱩ ᱦᱮᱡ ᱞᱮᱠᱷᱟᱱ᱾ ᱚᱱᱟ ᱠᱷᱟᱹᱛᱤᱨ ᱡᱚᱢᱮᱫ ᱟᱹᱧ᱾ ᱤᱧ ᱢᱟ ᱮᱱᱟᱝ ᱨᱮ ᱛᱟᱺᱜᱤ ᱨᱮ ᱛᱟᱦᱮᱸ ᱞᱮᱱᱟᱹᱧ ᱡᱮ ᱤᱨᱤᱞ ᱠᱚ ᱛᱟᱠᱚ ᱦᱮᱡ ᱞᱮᱠᱷᱟᱱ ᱦᱟᱸᱜ ᱡᱚᱢ ᱦᱚᱪᱚ ᱠᱚᱣᱟᱹᱧ᱾ ᱢᱤᱫ ᱦᱚᱲ ᱢᱟ ᱵᱟᱭ ᱦᱮᱡ ᱟᱠᱟᱱᱟ, ᱢᱤᱫ ᱦᱚᱲ ᱦᱮᱡ ᱟᱠᱟᱱᱟᱭ, ᱟᱨ ᱩᱱᱤ ᱦᱚᱦᱚ ᱦᱚᱸ ᱵᱟᱭ ᱦᱚᱦᱚ ᱟᱹᱫᱤᱧᱟ᱾ ᱧᱮᱞ ᱢᱮ, ᱧᱮᱞ ᱢᱮ᱾ ᱤᱱᱟᱹ ᱦᱤᱥᱟᱹ ᱜᱮ ᱮᱠᱞᱟ ᱮᱠᱞᱟ ᱡᱚᱢ ᱥᱟᱱᱟᱭᱮᱱᱟ᱾ ᱡᱚᱢ ᱪᱟᱵᱟ ᱥᱤᱴᱷᱟᱹ᱾ ᱵᱮᱪᱟᱨᱟ ᱨᱮᱸᱜᱮᱡ ᱨᱮ ᱢᱮᱱᱟᱧᱟ, ᱚᱠᱚᱭ ᱦᱚᱸ ᱵᱟᱠᱚ ᱠᱩᱞᱤᱧ ᱠᱟᱱᱟ᱾ ᱨᱮᱸᱜᱮᱡ ᱨᱮᱫᱚ ᱞᱟᱡ ᱛᱟ ᱯᱷᱩᱞᱟᱹᱣ ᱟᱠᱟᱱ ᱛᱟᱭᱟ ᱵᱮᱪᱟᱨᱟ᱾ ᱟᱨᱮ, ᱫᱟᱜ ᱧᱩ ᱠᱟᱛᱮ ᱵᱤ ᱠᱟᱹᱱᱟᱹᱧ᱾ ᱟᱪᱪᱷᱟ, ᱞᱟᱡ ᱧᱩ ᱠᱟᱛᱮ ᱵᱤ ᱠᱟᱱᱟᱢ ᱵᱟᱝ? ᱩᱱᱤ ᱫᱚ ᱯᱩᱨᱟᱹ ᱚᱸᱰᱮ ᱠᱷᱚᱱ ᱠᱚᱭᱚᱜ ᱠᱟᱫᱮᱭᱟ ᱵᱮᱪᱟᱨᱟ, ᱦᱟᱸᱰᱮ ᱱᱚᱰᱮ ᱡᱚᱢ ᱡᱚᱠᱷᱟᱨᱮ ᱥᱟᱢᱟᱝ ᱨᱮ ᱫᱩᱲᱩᱵ ᱫᱩᱲᱩᱵ᱾ ᱵᱟᱠᱚ ᱮᱢᱟᱭ ᱠᱟᱱᱟ ᱠᱚ᱾ ᱠᱚᱭᱚᱜ ᱫᱚ ᱵᱟᱝᱟ, ᱦᱚᱨᱦᱚ ᱠᱟᱹᱫᱟᱹᱧ, ᱪᱮᱫ ᱠᱚ ᱫᱚᱨᱠᱟᱨ ᱠᱷᱟᱱ ᱤᱧ ᱦᱟᱸᱜ ᱮᱢᱟᱭ᱾ ᱚ ᱵᱟᱵᱟ, ᱩᱱᱤ ᱮᱢᱟᱢᱟᱭ? ᱦᱮᱸ᱾ ᱚᱱᱮ ᱡᱮ ᱫᱟᱜ ᱠᱚ ᱫᱚᱦᱚ ᱠᱟᱹᱧ ᱮᱢᱟᱨᱡᱮᱱᱥᱤ ᱞᱟᱹᱜᱤᱫ᱾ ᱫᱟᱜ ᱵᱳᱛᱚᱞ ᱠᱚ ᱥᱩᱨ ᱨᱮ ᱫᱚᱦᱚ ᱠᱟᱭ ᱮᱢ ᱞᱟᱹᱜᱤᱫ᱾ ᱟᱫᱚ ᱪᱮᱫ ᱵᱷᱟᱹᱵᱤᱭᱮᱜᱼᱟ? ᱥᱮᱵᱟ ᱞᱟᱹᱜᱤᱫ ᱤᱧ ᱥᱚᱫᱟ ᱵᱮᱲᱟ ᱨᱮᱰᱤ ᱜᱤᱧ᱾ ᱟᱪᱪᱷᱟ᱾ ᱟᱨ ᱢᱤᱫ ᱦᱚᱲ ᱦᱤᱡᱩᱜᱼᱟᱭ, ᱩᱱᱤ ᱦᱚᱸ ᱱᱟᱜ ᱵᱟᱭ ᱦᱮᱡ ᱠᱟᱱᱟ ᱮᱠᱷᱚᱱᱳ᱾ ᱟᱹᱰᱤ ᱟᱸᱴ ᱞᱮᱴᱚᱜ ᱠᱟᱱᱟ ᱠᱤᱱᱛᱩ᱾ ᱳᱭ, ᱚᱠᱟᱨᱮ? ᱦᱟᱸᱰᱮ ᱠᱷᱚᱱ ᱛᱚ? ᱵᱟᱝ, ᱟᱯᱮ ᱟᱹᱰᱤ ᱞᱚᱜᱚᱱ ᱜᱮ ᱥᱮᱴᱮᱨ ᱮᱱᱟ ᱯᱮ᱾ ᱢᱤᱫᱴᱮᱱ ᱱᱤᱛᱚᱜ ᱦᱮᱡ ᱥᱮᱴᱮᱨ ᱟᱠᱟᱱᱟ, ᱩᱱᱤ ᱛᱟᱺᱜᱤ ᱛᱟᱺᱜᱤ ᱛᱮ ᱵᱮᱪᱟᱨᱟ ᱤᱧ ᱨᱮᱸᱜᱮᱡ ᱨᱮ ᱢᱮᱱᱟᱧᱟ᱾ ᱯᱷᱳᱱ ᱦᱚᱸ ᱯᱷᱳᱱ ᱟᱫᱤᱧ, ᱩᱴᱷᱟᱹᱣ ᱵᱟᱭ ᱩᱴᱷᱟᱹᱣ ᱞᱮᱜᱼᱟ᱾ ᱯᱷᱳᱱ ᱢᱟ ᱦᱟᱱᱮ ᱛᱤᱨᱮ᱾ ᱦᱮᱸ? ᱚᱠᱟᱨᱮ? ᱥᱟᱲᱮ ᱮᱜᱟᱨᱚ ᱵᱟᱡᱟᱜ ᱠᱟᱱ ᱛᱟᱦᱮᱸ᱾ ᱟᱫᱚ ᱤᱧ ᱠᱩᱞᱤᱭᱮ ᱠᱟᱹᱱᱟᱹᱧ, ᱚᱠᱟᱨᱮ ᱦᱤᱡᱩᱜᱼᱟᱭ, ᱛᱤᱨᱮ ᱦᱤᱡᱩᱜᱼᱟᱭ? ᱤᱧ ᱡᱟᱹᱯᱤᱫ, ᱛᱚᱠᱷᱚᱱ ᱛᱩᱯᱩ᱾ ᱚ ᱦᱚᱸ᱾ ᱟᱨ ᱢᱤᱫᱴᱮᱡ ᱦᱮᱡ ᱟᱠᱟᱱᱟᱭ, ᱩᱱᱤ ᱫᱚ ᱪᱤᱱᱛᱟᱹ ᱜᱮ ᱵᱟᱹᱱᱩᱜ ᱛᱟᱠᱚᱣᱟ᱾ ᱛᱮᱧᱟᱝ ᱡᱚᱢ ᱠᱮᱜᱼᱟᱭ ᱥᱮ ᱵᱟᱝᱟ, ᱪᱮᱫ ᱪᱤᱠᱟᱹᱭᱮᱜᱼᱟᱭ? ᱡᱚᱛᱚ ᱠᱚ ᱫᱷᱳᱠᱟ ᱮᱢ ᱠᱮᱫ ᱞᱮᱭᱟ, ᱳᱞᱟ ᱣᱟᱞᱟ᱾ ᱦᱮᱸ? ᱳᱞᱟ ᱣᱟᱞᱟ ᱜᱮ ᱫᱷᱳᱠᱟ ᱠᱚ ᱮᱢ ᱠᱟᱜᱼᱟ᱾ ᱚᱱᱟ ᱢᱟ 2ᱴᱟ 2:30 ᱡᱚᱠᱷᱟ᱾ ᱮᱱᱟᱝ ᱠᱷᱚᱱ ᱦᱮᱡ ᱠᱚᱜᱼᱟ ᱯᱮ ᱥᱮ? ᱛᱮᱭᱟᱨ ᱦᱩᱭ, ᱟᱨᱮ ᱱᱤᱛᱚᱜ ᱫᱚ ᱟᱞᱮ ᱜᱮ᱾ ᱛᱮᱭᱟᱨ ᱛᱮᱭᱟᱨ ᱛᱮᱜᱮ ᱮᱠᱫᱚᱢ ᱥᱚᱢᱚᱭ ᱪᱟᱞᱟᱣᱱᱟ᱾ ᱢᱟ ᱛᱟᱹᱠᱤᱱ ᱛᱮᱭᱟᱨ ᱛᱮᱭᱟᱨ ᱛᱮᱜᱮ᱾ ᱡᱟ᱾ ᱟᱹᱞᱤᱧ ᱢᱟ ᱟᱫᱷᱟ ᱜᱷᱚᱱᱴᱟ ᱨᱮ᱾ ᱪᱚᱞᱚ, ᱱᱤᱛᱚᱜ ᱜᱮ ᱯᱷᱨᱮᱥᱚᱜ ᱵᱤᱱ, ᱞᱚᱜᱚᱱ ᱞᱚᱜᱚᱱ᱾ ᱛᱟᱺᱜᱤ ᱟᱠᱟᱫ ᱵᱤᱱᱤᱧ᱾ ᱟᱨ ᱟᱢᱟᱜ ᱯᱷᱳᱱ ᱴᱟ ᱫᱚ ᱦᱟᱱᱛᱮ ᱠᱷᱚᱱ᱾ ᱥᱟᱹᱜᱩᱱ ᱥᱤᱸᱜᱟᱹᱲ, ᱟᱨ ᱢᱤᱫ ᱡᱟᱭᱜᱟ ᱥᱮᱴᱮᱨ ᱠᱟᱹᱱᱟᱹᱧ ᱟᱨ ᱧᱮᱞ ᱫᱟᱲᱮᱧ ᱠᱟᱱᱟ ᱯᱮ, ᱯᱩᱨᱟᱹ ᱤᱧ ᱫᱚ ᱥᱚᱡᱽ ᱥᱟᱯᱲᱟᱣ ᱠᱟᱹᱱᱟᱹᱧ᱾ ᱟᱨ ᱤᱧ ᱫᱚ ᱱᱤᱛᱚᱜ ᱮᱠᱞᱟ ᱜᱮ ᱢᱤᱱᱟᱹᱧ ᱟᱨ ᱵᱟᱫ ᱵᱟᱹᱠᱤ ᱡᱷᱚᱛᱚ ᱦᱚᱲ ᱫᱚ ᱚᱞᱨᱮᱰᱤ ᱫᱟᱬᱟᱱ ᱪᱟᱞᱟᱣ ᱦᱩᱭ ᱱᱟᱠᱚ᱾ ᱟᱨ ᱤᱧ ᱫᱚ ᱛᱟᱺᱜᱤ ᱠᱟᱜ ᱠᱚᱣᱟᱹᱧ ᱢᱟ ᱛᱟᱠᱚ, ᱢᱟᱹᱢᱤ ᱛᱟᱠᱚ, ᱩᱱᱠᱩ ᱛᱤᱨᱮ ᱨᱮᱰᱤᱜ ᱠᱟᱱᱟ ᱠᱚ, ᱩᱱᱠᱩᱣᱟᱜ ᱢᱟ ᱨᱮᱰᱤ ᱜᱮ ᱵᱟᱝ ᱪᱟᱵᱟᱜ ᱠᱟᱱᱟ᱾ ᱛᱚ ᱫᱮᱠᱷᱤ ᱛᱤᱨᱮ ᱩᱰᱩᱠᱚᱜ ᱠᱟᱱᱟᱞᱮ, ᱡᱚᱠᱷᱚᱱ ᱩᱰᱩᱠᱚᱜ ᱟᱞᱮ ᱱᱟ ᱯᱩᱨᱟᱹ ᱫᱮᱠᱷᱟ ᱯᱮ ᱤᱧ ᱦᱟᱸᱜ᱾ ᱟᱨ ᱩᱱᱠᱩ ᱦᱚᱭᱛᱳ ᱚᱸᱰᱮ ᱪᱮᱫ ᱠᱚ ᱵᱷᱤᱰᱤᱭᱳ ᱠᱚ ᱠᱚᱨᱟᱣᱮᱫᱼᱟ ᱠᱚ, ᱛᱚ ᱩᱱᱠᱩ ᱪᱮᱫ ᱪᱤᱠᱟᱹᱭᱮᱫᱼᱟ ᱠᱚ ᱚᱱᱟ ᱫᱚ ᱟᱠᱚ ᱵᱷᱤᱰᱤᱭᱳ ᱯᱷᱩᱴᱮᱡᱽ ᱫᱚᱦᱚᱭᱮᱫᱼᱟ ᱠᱚ, ᱛᱚ ᱥᱮᱭᱟᱨ ᱫᱟᱲᱮᱭᱟᱜ ᱟᱹᱧ, ᱵᱟᱝᱠᱷᱟᱱ ᱤᱧ ᱫᱚ ᱵᱟᱝ ᱵᱟᱰᱟᱭᱟᱹᱧ, ᱤᱧ ᱢᱟ ᱵᱟᱝ ᱪᱟᱞᱟᱣ ᱠᱟᱹᱱᱟᱹᱧ᱾ ᱟᱨ ᱛᱮᱦᱮᱧ ᱪᱮᱫ ᱫᱚ ᱵᱟᱝ ᱥᱟᱡᱟᱣ ᱠᱟᱹᱱᱟᱹᱧ, ᱮᱠᱪᱩᱭᱮᱞᱤ ᱫᱚᱢᱮ ᱜᱮ ᱫᱟᱜᱮᱜᱼᱟᱭ ᱱᱚᱱᱛᱮ ᱨᱮ, ᱣᱮᱫᱟᱨ ᱠᱚ ᱵᱮᱥ ᱵᱟᱝᱟ, ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱥᱟᱹᱲᱤ ᱯᱷᱟᱹᱲᱤ ᱠᱚ ᱵᱟᱝ ᱦᱚᱨᱚᱜᱟᱹᱧ᱾ ᱟᱨ ᱢᱟᱢᱤ ᱚᱸᱰᱮ ᱛᱤᱸᱜᱩ ᱛᱤᱸᱜᱩ ᱛᱮ ᱞᱟᱸᱫᱟᱭᱮᱫᱟᱭ᱾ ᱛᱚ ᱱᱤᱛᱚᱜ ᱯᱷᱟᱭᱱᱟᱞᱤ ᱩᱰᱩᱠ ᱦᱩᱭᱱᱟᱞᱮ ᱡᱚᱛᱚ ᱦᱚᱲ ᱛᱮ, ᱟᱨ ᱱᱤᱛᱚᱜ ᱛᱟᱲᱟᱢ ᱪᱟᱹᱞᱩᱜ ᱠᱟᱱᱟ᱾ ᱟᱨ ᱡᱚᱛᱚ ᱥᱟᱡᱟᱣ ᱠᱟᱱᱟ ᱠᱚ ᱪᱮᱫ ᱞᱮᱠᱟ, ᱤᱧ ᱜᱮ ᱠᱟᱹᱴᱤᱡ ᱠᱚᱢ ᱥᱟᱡᱟᱣ ᱠᱟᱹᱱᱟᱹᱧ, ᱡᱚᱛᱚ ᱦᱚᱲ ᱡᱟᱹᱥᱛᱤ ᱡᱟᱹᱥᱛᱤ ᱡᱩᱞᱩᱜ ᱞᱮᱠᱟ ᱧᱮᱞᱚᱜ ᱠᱟᱱᱟ ᱠᱚ ᱡᱚᱛᱚ ᱦᱚᱲ᱾ ᱟᱨ ᱤᱧ ᱢᱟ ᱢᱚᱱᱮᱜ ᱠᱟᱱᱟ ᱟᱠᱚᱭᱤᱡ ᱵᱮᱜᱽ ᱥᱟᱵ ᱠᱷᱟᱹᱛᱤᱨ ᱪᱟᱞᱟᱜ ᱠᱟᱹᱱᱟᱹᱧ᱾ ᱟᱨ ᱡᱷᱚᱛᱚ ᱠᱷᱚᱱ ᱪᱚᱨᱚᱠ ᱵᱩᱰᱷᱤ ᱧᱮᱞᱚᱜ ᱠᱟᱱᱟᱭ᱾ ᱵᱩᱰᱷᱤᱭᱟᱜ ᱫᱚ ᱥᱯᱮᱥᱟᱞ ᱥᱟᱡᱽ᱾ ᱪᱚᱞᱚ, ᱵᱟᱹᱭ ᱵᱟᱹᱭ ᱛᱮ᱾ ᱛᱮᱦᱮᱧ ᱫᱚ ᱠᱷᱤᱫᱤᱨᱯᱩᱨ ᱨᱮ ᱱᱤᱛᱚᱜ ᱯᱷᱟᱥᱴ ᱞᱟᱭᱤᱱ ᱨᱮ ᱛᱤᱸᱜᱩ ᱦᱩᱭ ᱠᱟᱱᱟ᱾ ᱱᱚᱰᱮ ᱦᱚᱸ ᱵᱷᱤᱲ, ᱵᱷᱟᱹᱵᱤ ᱞᱮᱭᱟᱹᱧ ᱱᱚᱰᱮ ᱦᱚᱭᱛᱳ ᱯᱷᱟᱸᱠᱟ ᱛᱟᱦᱮᱱᱟ᱾ ᱢᱮᱱᱠᱷᱟᱱ ᱱᱚᱰᱮ ᱪᱮᱫ ᱦᱚᱸ ᱡᱚᱛᱚ ᱜᱚᱴᱟ ᱜᱮ ᱞᱟᱭᱤᱱ ᱦᱚᱪᱚᱭᱮᱫ ᱠᱚᱣᱟ᱾ ᱛᱟᱞᱟᱨᱮ ᱥᱮᱴᱮᱨ ᱠᱟᱱᱟᱞᱮ᱾ ᱟᱨ ᱠᱟᱹᱴᱤᱡ ᱪᱩᱞᱩᱝ ᱥᱟᱢᱟᱝ ᱨᱮ ᱧᱮᱞᱚᱜ ᱠᱟᱱᱟ ᱪᱮᱫ ᱡᱮ ᱵᱮᱱᱟᱣ ᱠᱟᱜ ᱠᱚ, ᱯᱩᱨᱟᱹ ᱠᱚᱵᱷᱟᱨ ᱟᱠᱟᱫ ᱠᱚ, ᱛᱚ ᱵᱟᱦᱟᱨ ᱠᱷᱚᱱ ᱵᱟᱝ ᱧᱮᱞᱚᱜ ᱠᱟᱱᱟ᱾ ᱡᱩᱫᱤ ᱜᱟᱱᱚᱜ ᱠᱟᱱᱟ ᱛᱚ ᱵᱷᱤᱛᱨᱤ ᱫᱮᱠᱷᱟᱭ ᱯᱮ, ᱟᱨ ᱡᱩᱫᱤ ᱱᱚᱝᱠᱟ ᱵᱷᱤᱲ ᱛᱟᱦᱮᱱᱟ ᱛᱚ ᱵᱟᱝ ᱫᱮᱠᱷᱟ ᱫᱟᱲᱮᱭᱟᱜᱼᱟ᱾ ᱯᱩᱨᱟᱹ ᱮᱥᱮᱫ ᱟᱠᱟᱱᱟ᱾ ᱟᱨ ᱢᱤᱫᱴᱤᱡ ᱦᱚᱲ ᱫᱚ ᱟᱹᱲᱤᱥ ᱪᱟᱵᱟ ᱟᱠᱟᱱᱟ᱾ ᱠᱮᱢᱮᱨᱟ ᱥᱟᱢᱱᱟ ᱨᱮ ᱡᱚᱛᱚ ᱦᱚᱲ ᱜᱮ ᱞᱟᱸᱫᱟᱭᱮᱫᱼᱟ ᱠᱚ, ᱯᱚᱨᱮ ᱫᱚ ᱨᱟᱹᱜᱤᱜ ᱠᱟᱱᱟ ᱠᱚ᱾ ᱳ, ᱱᱚᱝᱠᱟ ᱩᱫᱽᱜᱟᱹᱨ ᱟᱨ ᱪᱮᱫ ᱵᱮᱥ ᱵᱟᱝ ᱵᱩᱡᱷᱟᱹᱜᱼᱟ᱾ ᱯᱮᱱᱰᱮᱞ ᱟᱜᱮ ᱤᱴ ᱵᱷᱟᱴᱟ ᱵᱟᱱᱤᱭᱮ ᱪᱷᱮ, ᱤᱴ ᱵᱷᱟᱴᱟ᱾ ᱟᱪᱪᱷᱟ, ᱟᱪᱪᱷᱟ, ᱟᱪᱪᱷᱟ᱾ ᱱᱚᱣᱟ ᱫᱚ ᱤᱴ ᱵᱷᱟᱴᱟ ᱢᱮᱱᱟᱜ ᱟᱠᱟᱫ ᱠᱚ, ᱱᱤᱛᱚᱜ ᱤᱴ ᱨᱮᱱᱟᱜ᱾ ᱵᱩᱡᱷᱟᱹᱣ? कृपया आप एक दूसरे का ख्याल रखें। পুরস্কারে ভূষিত হয়েছে শ্রীপুরের শারদীয়া বর্তমান বর্ষে। আপনাদের সকলের সাহচর্যকে পাথর করে আমরা এগিয়ে চলছি শতবর্ষের পথে। यहाँ से हट जाइए, प्लीज। ᱫᱚᱢᱮ ᱜᱮ ᱵᱷᱤᱲ, ᱧᱮᱞ ᱛᱟᱵᱚᱱ ᱯᱮ ᱪᱮᱠᱟ ᱵᱷᱤᱲ ᱱᱚᱰᱮ᱾ ᱛᱤᱱᱟᱹᱜ ᱵᱷᱤᱲ ᱦᱩᱭ ᱫᱟᱲᱮᱭᱟᱜᱼᱟ ᱯᱟᱦᱟᱲ ᱨᱟᱥᱛᱟ ᱨᱮᱜᱮ ᱩᱱᱟᱹᱜ ᱵᱷᱤᱲ, ᱛᱟᱦᱞᱮ ᱢᱟᱱᱮ ᱯᱮᱱᱰᱮᱞ ᱥᱟᱢᱟᱝ ᱨᱮ ᱥᱟᱢᱟᱝ ᱨᱮ ᱛᱤᱱᱟᱹᱜ ᱵᱷᱤᱲ ᱛᱟᱦᱮᱱᱟ᱾ ᱚᱱᱟ ᱠᱷᱟᱹᱛᱤᱨ ᱛᱮ ᱦᱮᱡ ᱵᱟᱝ ᱥᱟᱱᱟᱧ ᱜᱮᱭᱟ, ᱠᱤᱱᱛᱩ ᱢᱟᱢᱤ ᱛᱟᱠᱚ ᱦᱮᱡ ᱠᱟᱱᱟ ᱠᱚ, ᱛᱚ ᱢᱟᱢᱟ ᱛᱟᱠᱚ ᱦᱮᱡ ᱠᱟᱱᱟ ᱠᱚ, ᱛᱚ ᱚᱱᱟ ᱠᱷᱟᱹᱛᱤᱨ ᱛᱮ ᱟᱨᱚ ᱡᱟᱹᱥᱛᱤ ᱩᱰᱩᱠ ᱦᱩᱭᱱᱟ᱾ সবাইকে অনুরোধ করছি, ভিআইপি গেটের কাছে অযথা ভিড় করবেন না। ᱱᱚᱰᱮ ᱧᱮᱞ ᱢᱮ, ᱦᱚᱲ ᱛᱤᱸᱜᱩ ᱠᱟᱱᱟ ᱠᱚ, ᱞᱟᱹᱭ ᱦᱚᱸ ᱵᱟᱠᱚ ᱞᱟᱹᱭᱟ ᱡᱮ ᱪᱟᱞᱟᱜ ᱯᱮ, ᱪᱟᱞᱟᱜ ᱯᱮ᱾ ᱚᱠᱟ? ᱦᱳᱭ, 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 ᱦᱳᱭ᱾ ᱵᱟᱞᱮᱥᱚᱨ ᱠᱚᱨᱮ ᱫᱚ ᱱᱚᱝᱠᱟ ᱥᱤᱢᱯᱩᱞ ᱢᱤᱫᱴᱤᱡ ᱵᱮᱱᱟᱣ ᱠᱟᱜᱼᱟ ᱠᱚ᱾ ᱤᱱᱠᱟᱹ ᱠᱚ ᱫᱚᱲᱚᱢ᱾ চলুন, চলুন, ভেতরে রসগোল্লা দিচ্ছে। তাড়াতাড়ি করুন। ᱟᱢᱜᱮ ᱵᱚᱞᱚᱱ ᱢᱮᱥᱮ᱾ ᱫᱩ᱾ ᱜᱚᱲᱚ ᱧᱮᱞᱮᱧ, ᱵᱟᱭ ᱯᱟᱸᱡᱟ ᱛᱮ ᱵᱟᱭ ᱧᱟᱢᱮᱜᱼᱟ᱾ ᱟᱫᱚ ᱠᱚᱭᱚᱜ ᱞᱮᱠᱷᱟᱱ ᱯᱟᱸᱡᱟ ᱧᱟᱢᱟᱢ ᱠᱤ? ᱦᱮᱸ, ᱜᱚᱲᱚᱣᱟᱭ ᱠᱟᱹᱱᱟᱹᱧ, ᱯᱟᱪᱮᱫ ᱤᱧᱟᱹᱜ ᱢᱮᱫ ᱨᱮ ᱧᱩᱨᱩᱜᱼᱟ᱾ ᱢᱟᱱᱮ ᱱᱩᱭ ᱪᱮᱫ ᱢᱮᱛᱟᱭᱟ ᱯᱮ? ᱞᱟᱸᱜᱟᱭᱮᱱᱟᱭ ᱫᱟᱬᱟᱱ, ᱵᱟᱨᱭᱟ ᱥᱴᱚᱞ ᱦᱚᱸ ᱵᱟᱭ ᱧᱮᱞ ᱟᱠᱟᱭ ᱢᱚᱱᱰᱚᱯ᱾ ᱞᱟᱸᱜᱟᱭᱮᱱᱟᱭ᱾ ᱟᱨ ᱤᱧ ᱢᱮᱛᱟ ᱜᱚᱫᱤᱧ ᱠᱟᱱᱟ᱾ ᱯᱟᱸᱡᱟ ᱠᱟᱛᱮ ᱵᱟᱭ ᱧᱟᱢᱮᱫ᱾ ᱦᱟᱸᱰᱮ, ᱦᱟᱸᱰᱮ ᱟᱨ ᱢᱤᱫ ᱢᱮᱱᱟᱜᱼᱟ, ᱪᱚᱞᱚ᱾ ᱢᱮᱛᱟᱭ ᱯᱮ, ᱛᱟᱦᱮᱸ ᱦᱚᱪᱚ᱾ ᱛᱷᱟᱠ, ᱡᱩᱫᱤ ᱯᱟᱪᱪᱷᱮ ᱱᱟ᱾ ᱛᱮᱦᱮᱧᱟᱜ ᱯᱩᱡᱟᱹ ᱫᱟᱬᱟᱱ ᱠᱚᱢᱯᱞᱤᱴ᱾ ᱧᱩᱛ ᱜᱮᱭᱟ ᱵᱟᱝ ᱱᱚᱰᱮ? ᱟᱞᱚ ᱨᱮ, ᱟᱞᱚ ᱨᱮ᱾ ᱛᱚ, ᱧᱮᱞ ᱠᱮᱭᱟ ᱯᱮ, ᱛᱮᱦᱮᱧ ᱪᱮᱫ ᱦᱚᱸ ᱵᱟᱠᱚ ᱧᱮᱞ ᱟᱠᱟᱫ᱾ ᱪᱮᱫ ᱟᱢ ᱵᱟᱢ ᱫᱮᱠᱷᱟᱣ ᱟᱠᱟᱫ ᱠᱚᱣᱟ? ᱤᱧ ᱢᱟ ᱠᱮᱢᱮᱨᱟ ᱤᱧ ᱴᱷᱮᱱ ᱵᱟᱝ ᱛᱟᱦᱮᱸ ᱞᱮᱱᱟ, ᱱᱩᱭ ᱴᱷᱮᱱ ᱛᱟᱦᱮᱸ ᱞᱮᱱᱟ᱾ ᱛᱤᱱᱟᱹᱜ ᱴᱟ ᱫᱮᱠᱷᱟᱣ ᱟᱠᱟᱫ ᱯᱮᱭᱟᱭ, ᱵᱟᱝ ᱫᱮᱠᱷᱟᱣ ᱟᱠᱟᱫ ᱯᱮᱭᱟᱭ, ᱵᱟᱝ ᱵᱟᱰᱟᱭ᱾ ᱟᱹᱰᱤ ᱜᱟᱱ ᱵᱷᱤᱲ ᱛᱟᱦᱮᱸ ᱞᱮᱱᱟ, ᱟᱞᱮ ᱦᱚᱸ ᱵᱮᱥ ᱞᱮᱠᱟ ᱵᱟᱞᱮ ᱧᱮᱞ ᱫᱟᱲᱮ ᱟᱠᱟᱫ ᱞᱮ᱾ ᱟᱨ ᱚᱠᱚᱭ ᱠᱚ ᱦᱮᱡ ᱞᱮᱱᱟ ᱠᱚ, ᱢᱟᱢᱚ ᱛᱟᱠᱚ, ᱡᱚᱛᱚ ᱪᱟᱞᱟᱣ ᱦᱩᱭᱱᱟ᱾ ᱦᱩᱭᱱᱟ ᱠᱚ, ᱟᱨ ᱢᱤᱫᱴᱟᱝ ᱠᱚᱨᱱᱮᱴᱳ ᱟᱹᱜᱩ ᱠᱟᱹᱧ, ᱱᱤᱛᱚᱜ ᱱᱚᱣᱟ ᱡᱚᱢᱟᱹᱧ, ᱟᱨ ᱮᱜᱽ ᱨᱳᱞ ᱠᱚ ᱟᱹᱜᱩ ᱠᱟᱹᱧ, ᱚᱱᱟ ᱠᱚ ᱡᱚᱢ ᱠᱟᱛᱮ ᱡᱟᱹᱯᱤᱫ ᱦᱩᱭᱩᱜᱼᱟ᱾ ᱢᱤᱫ ᱡᱮᱠᱷᱟ ᱵᱟᱭ ᱠᱩᱞᱤ ᱞᱤᱫᱤᱧᱟ ᱡᱮ ᱟᱭᱤᱥᱠᱨᱤᱢ ᱡᱚᱢᱟᱢ ᱥᱮ ᱵᱟᱝ? ᱟᱢ ᱢᱟ ᱵᱟᱝ ᱡᱚᱢ ᱜᱮᱭᱟᱢ᱾ ᱵᱟᱝ ᱡᱚᱢ ᱜᱤᱧ, ᱦᱚᱭᱛᱳ ᱛᱮᱦᱮᱧ ᱡᱚᱢ ᱥᱟᱱᱟ ᱞᱮᱫᱮᱭᱟ᱾ ᱚ, ᱛᱚ ᱱᱚᱰᱮ ᱠᱷᱚᱱ ᱥᱮᱭᱟᱨ ᱠᱟᱛᱮ ᱡᱚᱢᱟᱞᱟᱝ ᱦᱟᱸᱜ᱾ ᱵᱟᱝ, ᱵᱟᱝ, ᱡᱷᱩᱴᱤ ᱠᱚᱱ ᱠᱷᱟᱛᱟ ᱦᱮ? ᱦᱮᱸ, ᱮᱢᱱᱤ ᱥᱚᱢᱚᱭ ᱫᱚ ᱡᱚᱢ ᱜᱮᱭᱟ, ᱧᱮᱞ ᱟᱠᱟᱫ ᱯᱮ ᱥᱮ ᱚᱠᱟ ᱟᱡᱟᱜ ᱯᱷᱮᱵᱟᱨᱮᱴ, ᱚᱱᱟ ᱫᱚ ᱡᱚᱢ ᱜᱮᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱢᱟ ᱱᱚᱝᱠᱟ ᱜᱮ ᱛᱟᱦᱮᱸ ᱞᱮᱱᱟ, ᱡᱷᱚᱛᱚ ᱦᱚᱲ ᱛᱮ ᱫᱟᱬᱟᱱ ᱠᱮᱭᱟ ᱞᱮ, ᱢᱚᱡᱟ ᱢᱚᱡᱟ ᱠᱮᱭᱟ ᱞᱮ, ᱩᱱᱠᱩ ᱪᱟᱞᱟᱣ ᱮᱱᱟ ᱠᱚ, ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱛᱚ ᱟᱥᱟᱭᱮᱫ ᱞᱤᱧ ᱟᱯᱮ ᱡᱷᱚᱛᱚ ᱱᱚᱣᱟ ᱵᱷᱤᱰᱤᱭᱳ ᱠᱩᱥᱤ ᱠᱟᱜ ᱯᱮ, ᱟᱨ ᱡᱩᱫᱤ ᱠᱩᱥᱤ ᱠᱟᱜ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱟᱞᱚ ᱯᱮ ᱟᱹᱲᱤᱥᱚᱜᱼᱟ, ᱟᱞᱚ ᱯᱮ ᱞᱟᱹᱭᱟ ᱡᱮ ᱫᱤᱠᱩ ᱵᱚᱸᱜᱟ ᱨᱮ ᱪᱟᱞᱟᱣ ᱠᱟᱱᱟᱞᱮ, ᱚᱱᱠᱟ ᱪᱮᱫ ᱫᱚ ᱵᱟᱝᱟ᱾ ᱡᱩᱫᱤ ᱱᱚᱣᱟ ᱪᱷᱩᱴᱤ ᱧᱟᱢ ᱟᱠᱟᱫ ᱞᱮ, ᱱᱚᱝᱠᱟ ᱡᱚᱢᱟᱜ ᱧᱩᱣᱟᱜ ᱠᱚ ᱦᱩᱭᱩᱜ ᱜᱮᱭᱟ᱾ ᱠᱚᱢᱮᱱᱴ ᱦᱚᱲ ᱫᱚ ᱩᱱᱤ ᱯᱩᱭᱞᱩ ᱨᱮᱜᱮ ᱠᱚᱢᱮᱱᱴᱟᱭ᱾ ᱚ ᱦᱚᱸ, ᱛᱚ ᱟᱞᱚ ᱯᱮ ᱚᱱᱠᱟ ᱠᱚᱢᱮᱱᱴ ᱵᱟᱲᱟᱭᱟ᱾ ᱵᱚᱸᱜᱟ ᱠᱷᱟᱹᱛᱤᱨ ᱫᱚ ᱵᱟᱞᱮ ᱪᱟᱞᱟᱣ ᱠᱟᱱᱟᱞᱮ, ᱠᱷᱟᱹᱞᱤ ᱚᱱᱟ ᱛᱷᱤᱢ ᱠᱚ ᱠᱚᱨᱮ ᱜᱮ ᱥᱮ ᱯᱮᱱᱰᱮᱞ, ᱚᱱᱟ ᱯᱮᱱᱰᱮᱞ ᱨᱮ ᱟᱹᱰᱤ ᱵᱮᱥ ᱵᱮᱥ ᱠᱚᱨᱮ ᱜᱮᱭᱟ ᱠᱚ, ᱛᱚ ᱚᱱᱟ ᱧᱮᱧᱮᱞ ᱜᱮ ᱪᱟᱞᱟᱣ ᱞᱮᱱᱟᱞᱮ᱾ ᱟᱨ ᱱᱤᱛᱚᱜ ᱡᱚᱢ ᱟᱨ ᱵᱟᱝ ᱫᱟᱲᱮᱭᱟᱜ ᱠᱟᱹᱱᱟᱹᱧ, ᱡᱚᱢ ᱠᱟᱛᱮ ᱡᱟᱹᱯᱤᱫ ᱟᱹᱧ ᱱᱟ, ᱜᱟᱯᱟ ᱟᱨ ᱢᱤᱫ ᱡᱟᱭᱜᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱦᱤᱡᱩᱜ ᱟᱹᱧ ᱱᱟ᱾ ᱛᱚ ᱛᱮᱦᱮᱧ ᱞᱟᱹᱜᱤᱫ ᱥᱟᱹᱜᱩᱱ ᱡᱚᱦᱟᱨ, ᱴᱟᱴᱟ, ᱵᱟᱭ᱾